ᱜᱩᱱ, ᱵᱷᱟᱜᱽ, ᱱᱚᱝᱠᱟ ᱢᱮᱱᱟᱜᱼᱟ᱾ ᱮᱱᱠᱷᱟᱱ ᱱᱚᱣᱟ ᱯᱞᱟᱥ ᱫᱚ ᱦᱟᱸᱜ ᱟᱵᱚ ᱛᱮᱫᱚ ᱪᱮᱫ ᱵᱚᱱ ᱢᱮᱛᱟᱜᱼᱟ ᱟᱵᱚᱣᱟᱜ ᱚᱞᱪᱤᱠᱤ ᱛᱮ? ᱚᱱᱟ ᱢᱟ ᱵᱟᱹᱞᱤᱧ ᱵᱟᱲᱟᱭᱟ ᱪᱮᱫ ᱠᱚ ᱢᱮᱱᱟ᱾ ᱥᱮᱞᱮᱫ᱾ ᱥᱮᱞᱮᱫ, ᱟᱹᱰᱤ ᱱᱟᱯᱟᱭ᱾ ᱟᱨ ᱵᱤᱭᱳᱜᱽ ᱫᱚ ᱦᱟᱸᱜ? ᱩᱱᱟᱹᱜ ᱫᱚ ᱵᱟᱹᱞᱤᱧ ᱵᱟᱲᱟᱭᱟ᱾ ᱵᱟᱹᱵᱤᱱ ᱵᱟᱲᱟᱭᱟ? ᱟᱹᱵᱤᱱ? ᱟᱹᱞᱤᱧ ᱦᱚᱸ ᱵᱟᱹᱞᱤᱧ ᱵᱟᱲᱟᱭᱟ᱾ ᱟᱨ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱟᱹᱛᱩ ᱵᱩᱨᱩᱰᱤ ᱠᱷᱚᱱᱟᱜ ᱞᱤᱧ ᱦᱮᱡ ᱟᱠᱟᱱᱟ ᱟᱨ ᱧᱩᱛᱩᱢ ᱛᱟᱹᱞᱤᱧ ᱫᱚ ᱪᱟᱢᱯᱟ ᱢᱟᱨᱰᱤ᱾ ᱟᱨ ᱛᱮᱦᱮᱧ ᱫᱚ ᱢᱮᱛᱷ ᱟᱨ ᱞᱮᱝᱜᱩᱭᱮᱡᱽ ᱦᱩᱭᱱᱟ, ᱵᱮᱥ ᱜᱮ ᱦᱩᱭᱱᱟ, ᱟᱹᱰᱤ ᱱᱟᱯᱟᱭ ᱜᱮ᱾ ᱡᱟᱛᱮ ᱠᱚ ᱱᱚᱝᱠᱟ ᱜᱮ, ᱢᱟᱱᱮ, ᱡᱟᱛᱮ ᱟᱵᱚ ᱚᱞ ᱪᱤᱠᱤ ᱵᱚᱱ ᱚᱞ ᱢᱟ, ᱢᱟᱱᱮ, ᱟᱵᱚ ᱛᱟᱭᱱᱚᱢ ᱟᱞᱚ ᱵᱚᱱ ᱛᱟᱭᱱᱚᱢᱚᱜ ᱢᱟ, ᱟᱵᱚᱣᱟᱜ ᱵᱷᱟᱥᱟ ᱠᱟᱱᱟ, ᱢᱟᱱᱮ, ᱡᱮᱛᱮ ᱦᱚᱲ ᱜᱮ ᱢᱟᱲᱟᱝ ᱛᱮᱵᱚᱱ, ᱢᱟᱱᱮ, ᱦᱤᱡᱩᱜ ᱢᱟᱵᱚᱱ, ᱚᱞ ᱢᱟᱵᱚᱱ᱾ ᱪᱮᱫᱟᱜ ᱥᱮ ᱟᱹᱰᱤ ᱜᱟᱱ ᱢᱮᱱᱟᱜ ᱵᱚᱱᱟ ᱠᱤ ᱵᱟᱵᱚᱱ, ᱟᱵᱚᱣᱟᱜ ᱵᱷᱟᱥᱟ ᱨᱮᱫᱚ ᱵᱟᱵᱚᱱ ᱤᱭᱟᱹᱭᱮᱫᱼᱟ, ᱠᱤ ᱚᱱᱠᱟ ᱟᱞᱚ ᱦᱩᱭᱩᱜ ᱢᱟ, ᱡᱮᱛᱮ ᱜᱮᱵᱚᱱ ᱚᱞ ᱢᱟ, ᱟᱵᱚᱣᱟᱜ ᱵᱷᱟᱥᱟ ᱠᱟᱱᱟ, ᱵᱟᱝᱠᱷᱟᱱ ᱟᱵᱚᱣᱟᱜ ᱵᱷᱟᱥᱟ ᱪᱤᱠᱟᱹᱛᱮ ᱢᱟᱲᱟᱝ ᱛᱮ ᱪᱟᱞᱟᱜᱼᱟ? ᱦᱳᱭ, ᱟᱹᱞᱤᱧ ᱫᱚ ᱤᱱᱟᱹᱜᱮ, ᱡᱮᱛᱮ ᱦᱚᱲ ᱜᱮᱵᱚᱱ ᱚᱞ ᱢᱟᱵᱚᱱ, ᱥᱮᱬᱟᱭ ᱢᱟᱵᱚᱱ, ᱤᱱᱟᱹᱜᱮ᱾ ᱡᱚᱦᱟᱨ᱾ ᱛᱚ ᱱᱟᱥᱮᱱᱟᱜ ᱞᱤᱧ ᱠᱩᱞᱤ ᱵᱤᱱᱟ ᱞᱤᱧ, ᱡᱟᱦᱟᱸ ᱞᱮᱠᱟ ᱛᱮᱦᱮᱧ ᱦᱟᱸᱜ ᱵᱤᱱ ᱞᱟᱹᱭᱮᱜᱼᱟ ᱢᱮᱛᱷ ᱪᱟᱞᱟᱣᱮᱱᱟ, ᱛᱚ ᱢᱮᱛᱷ ᱦᱟᱸᱜ ᱜᱮ ᱦᱟᱸᱜ ᱞᱤᱧ ᱠᱩᱞᱤᱭᱮᱫ ᱵᱤᱱᱟ, ᱟᱵᱚ ᱛᱮᱫᱚ ᱚᱞᱪᱤᱠᱤ ᱛᱮᱫᱚ ᱢᱮᱛᱷ ᱫᱚ ᱪᱮᱫ ᱵᱚᱱ ᱢᱮᱛᱟᱜᱼᱟ? ᱟᱹᱵᱤᱱ? ᱮᱞᱠᱷᱟ᱾ ᱟᱹᱰᱤ ᱱᱟᱯᱟᱭ, ᱮᱞᱠᱷᱟ ᱠᱚ ᱢᱮᱛᱟᱜᱼᱟ᱾ ᱟᱹᱵᱤᱱᱟᱜ ᱩᱯᱨᱩᱢ ᱵᱤᱱ ᱞᱟᱹᱭᱟ ᱵᱤᱱ᱾ ᱟᱹᱞᱤᱧ ᱫᱚ ᱫᱩᱱᱫᱩᱰᱤ ᱠᱷᱚᱱ ᱞᱤᱧ ᱦᱮᱡ ᱟᱠᱟᱱᱟ ᱟᱨ ᱧᱩᱛᱩᱢ ᱛᱟᱹᱞᱤᱧ ᱫᱚ ᱪᱷᱤᱛᱟ ᱢᱟᱹᱡᱷᱤ᱾ ᱦᱳᱭ᱾ ᱟᱹᱞᱤᱧ ᱫᱚ ᱵᱮᱥᱤᱠ ᱨᱮᱞᱤᱧ ᱯᱟᱲᱦᱟᱜ ᱠᱟᱱᱟ, ᱛᱚ ᱛᱮᱦᱮᱧ ᱫᱚ ᱵᱮᱥᱤᱠ ᱨᱮᱱᱟᱝ ᱞᱮ ᱮᱢ ᱠᱮᱜᱼᱟ, ᱛᱚ ᱛᱮᱦᱮᱧ ᱫᱚ ᱥᱟᱭᱮᱱᱥ ᱛᱟᱦᱮᱸ ᱠᱟᱱᱟ ᱟᱨ ᱥᱳᱥᱟᱞ ᱥᱟᱭᱮᱱᱥ ᱛᱟᱦᱮᱸ ᱠᱟᱱᱟ᱾ ᱟᱪᱪᱷᱟ, ᱮᱱᱠᱷᱟᱱ ᱟᱹᱰᱤ ᱱᱟᱯᱟᱭ, ᱮᱞᱠᱷᱟ ᱵᱤᱱ ᱞᱟᱹᱭ ᱠᱮᱜᱼᱟ ᱵᱤᱱ᱾ ᱛᱚ ᱮᱞᱠᱷᱟ ᱨᱮᱱᱟᱜ ᱢᱤᱫ ᱵᱟᱨ ᱠᱟᱛᱷᱟ ᱞᱤᱧ ᱠᱩᱞᱤ ᱵᱤᱱᱟ ᱱᱟᱥᱮ ᱧᱚᱜᱟᱜ ᱠᱷᱟᱴᱚ ᱢᱟᱪᱷᱟᱛᱮ᱾ ᱡᱟᱦᱟᱸ ᱞᱮᱠᱟ ᱦᱟᱸᱜ ᱱᱚᱰᱮ ᱵᱚᱱ ᱧᱮᱞ ᱟᱠᱟᱫᱼᱟ ᱵᱚᱱ, ᱯᱟᱲᱦᱟᱣ ᱠᱟᱱᱟ ᱵᱚᱱ ᱡᱟᱦᱟᱸ ᱞᱮᱠᱟ ᱦᱟᱸᱜ ᱮᱴᱟᱜ ᱵᱷᱟᱥᱟ ᱛᱮ, ᱡᱟᱦᱟᱸ ᱞᱮᱠᱟ ᱦᱤᱱᱫᱤ, ᱵᱟᱝᱞᱟ, ᱤᱝᱞᱤᱥ ᱛᱮ, ᱱᱚᱝᱠᱟ ᱛᱮ ᱦᱟᱸᱜ, ᱡᱮ ᱱᱚᱜᱼᱚᱭ ᱡᱟᱦᱟᱸ ᱵᱚᱱ ᱢᱮᱱᱮᱫᱼᱟ ᱯᱞᱟᱥ, ᱮᱴᱟᱜ ᱥᱟᱵᱡᱮᱠᱴ ᱯᱞᱟᱥ, ᱮᱱᱠᱷᱟᱱ ᱟᱵᱚ ᱫᱚ ᱯᱞᱟᱥ ᱫᱚ ᱦᱟᱸᱜ ᱪᱮᱫ ᱵᱚᱱ ᱢᱮᱛᱟᱜᱼᱟ? ᱯᱞᱟᱥ ᱫᱚ ᱟᱵᱚ ᱥᱟᱱᱛᱟᱲ ᱛᱮᱫᱚ ᱵᱚᱱ ᱢᱮᱱᱟ ᱥᱮᱞᱮᱫ, ᱟᱨ ᱡᱟᱦᱟᱸ ᱢᱟᱭᱱᱟᱥ ᱵᱚᱱ ᱢᱮᱱᱮᱫᱼᱟ ᱚᱱᱟ ᱫᱚ ᱵᱷᱮᱜᱮᱫ, ᱟᱨ ᱡᱟᱦᱟᱸ ᱜᱩᱱᱟᱹ ᱵᱚᱱ ᱢᱮᱱᱮᱫᱼᱟ ᱚᱱᱟ ᱫᱚ ᱜᱟᱵᱟᱬ, ᱟᱨ ᱡᱟᱦᱟᱸ ᱦᱚᱨᱚᱱ ᱢᱮᱱᱛᱮ ᱵᱚᱱ ᱢᱮᱱᱮᱫᱼᱟ ᱚᱱᱟ ᱫᱚ ᱦᱟᱴᱟᱬ ᱵᱚᱱ ᱢᱮᱛᱟᱜᱼᱟ᱾ ᱟᱹᱰᱤ ᱱᱟᱯᱟᱭ, ᱱᱤᱛ ᱵᱚᱱ ᱟᱸᱡᱚᱢ ᱠᱮᱜᱼᱟ ᱵᱚᱱ, ᱟᱨ ᱱᱚᱰᱮ ᱱᱩᱠᱤᱱ ᱱᱚᱰᱮ ᱱᱚᱣᱟ ᱥᱟᱞᱰᱤ ᱟᱹᱛᱩ ᱨᱤᱱ ᱡᱟᱦᱟᱸ ᱞᱮᱠᱟᱱ ᱠᱚ ᱯᱟᱹᱴᱷᱩᱣᱟᱹ ᱠᱚ ᱥᱮᱬᱟᱭᱮᱫ ᱛᱟᱵᱚᱱᱟ ᱠᱚ, ᱟᱹᱰᱤ ᱱᱟᱯᱟᱭ ᱱᱚᱣᱟ ᱮᱞᱠᱷᱟ ᱵᱟᱵᱚᱫ ᱛᱮᱠᱤᱱ ᱞᱟᱹᱭ ᱠᱮᱜᱼᱟ ᱠᱤᱱ, ᱡᱟᱦᱟᱸ ᱞᱮᱠᱟ ᱟᱵᱚ ᱛᱚ ᱢᱮᱱᱟᱜ ᱟᱠᱟᱫᱟ ᱚᱱᱠᱟᱱᱟᱜ ᱥᱮᱞᱮᱫ ᱵᱷᱮᱜᱮᱫ ᱱᱚᱝᱠᱟᱱᱟᱜ ᱤᱫᱤ ᱠᱟᱛᱮᱫ ᱟᱹᱰᱤ ᱱᱟᱯᱟᱭ ᱡᱟᱱᱠᱟᱨᱤ ᱢᱮᱱᱟᱜ ᱛᱟᱹᱠᱤᱱᱟ, ᱟᱨ ᱵᱚᱱ ᱟᱸᱡᱚᱢ ᱧᱟᱢ ᱠᱮᱜᱼᱟ ᱵᱚᱱ᱾ ᱟᱨᱦᱚᱸ ᱥᱟᱶᱛᱮ ᱵᱚᱱ ᱠᱩᱞᱤ ᱠᱚᱣᱟ ᱢᱤᱫ ᱵᱟᱨ ᱠᱟᱛᱷᱟ ᱱᱚᱰᱮ ᱤᱫᱤ ᱠᱟᱛᱮᱫ᱾ ᱥᱟᱱᱟᱢ ᱜᱮ ᱥᱟᱹᱜᱩᱱ ᱫᱟᱨᱟᱢ ᱟᱵᱚ ᱠᱚ ᱩᱯᱨᱩᱢ ᱪᱮᱱᱮᱞ ᱛᱟᱞᱟᱛᱮ᱾ ᱟᱨ ᱱᱤᱛ ᱵᱚᱱ ᱥᱚᱦᱚᱨ ᱥᱮᱴᱮᱨ ᱟᱠᱟᱱᱟ, ᱱᱚᱣᱟ ᱫᱚ ᱦᱩᱭᱩᱜ ᱠᱟᱱᱟ ᱡᱷᱟᱲᱠᱷᱚᱸᱰ ᱯᱚᱱᱚᱛ ᱥᱟᱨᱟᱭᱠᱮᱞᱟ ᱠᱷᱚᱨᱥᱚᱣᱟ ᱡᱤᱞᱟ ᱥᱟᱞᱰᱤ ᱥᱟᱞᱚᱱ ᱯᱟᱛᱷᱚᱨ ᱟᱹᱛᱩ ᱨᱮ᱾ ᱮᱱᱠᱷᱟᱱ ᱫᱮᱞᱟ ᱵᱚᱱ ᱛᱮᱦᱮᱧᱟᱜ ᱫᱚ ᱥᱟᱱᱛᱷᱟᱞᱤ ᱚᱞᱪᱤᱠᱤ ᱛᱮ ᱛᱮᱦᱮᱧ ᱱᱚᱰᱮ ᱵᱤᱱᱤᱰ ᱦᱩᱭᱩᱜ ᱠᱟᱱᱟ᱾ ᱮᱱᱠᱷᱟᱱ ᱚᱱᱟ ᱵᱤᱱᱤᱰ ᱨᱮ ᱵᱚᱱ ᱦᱮᱡ ᱥᱮᱴᱮᱨ ᱠᱟᱱᱟ ᱵᱚᱱ᱾ ᱱᱤᱛ ᱵᱤᱱᱤᱰ ᱦᱩᱭᱩᱜ ᱠᱟᱱᱟ, ᱢᱮᱱᱠᱷᱟᱱ ᱟᱹᱣᱨᱤ ᱪᱟᱵᱟᱜᱼᱟ᱾ ᱱᱚᱣᱟ ᱵᱤᱱᱤᱰ ᱨᱮᱵᱚᱱ ᱠᱩᱞᱤ ᱠᱚᱣᱟ ᱵᱚᱱ ᱱᱚᱣᱟ ᱠᱩᱠᱞᱤ ᱛᱟᱞᱟᱛᱮ, ᱟᱨ ᱱᱚᱣᱟ ᱠᱩᱠᱞᱤ ᱨᱮᱱᱟᱜ ᱛᱤᱱᱟᱹᱜ ᱜᱟᱱ ᱞᱟᱹᱱᱟᱹᱭ ᱠᱚ ᱞᱟᱹᱭ ᱫᱟᱲᱮᱭᱟᱜ ᱠᱟᱱᱟ, ᱚᱱᱟ ᱜᱮᱵᱚᱱ ᱧᱮᱞ ᱥᱟᱸᱜᱮᱭᱟ᱾ ᱟᱨ ᱛᱮᱦᱮᱧ ᱫᱚ ᱱᱚᱣᱟ ᱦᱩᱭᱩᱜ ᱠᱟᱱᱟ ᱥᱟᱞᱚᱱ ᱯᱟᱛᱷᱚᱨ ᱨᱮᱱᱟᱜ ᱥᱟᱞᱰᱤ ᱱᱚᱣᱟ ᱤᱛᱩᱱ ᱟᱥᱲᱟ ᱨᱮ᱾ ᱮᱱᱠᱷᱟᱱ ᱫᱮᱞᱟ ᱵᱚᱱ ᱧᱮᱞ ᱠᱚᱣᱟ, ᱟᱨ ᱱᱤᱛ ᱟᱹᱣᱨᱤ ᱪᱟᱵᱟᱜᱼᱟ᱾ ᱮᱱᱠᱷᱟᱱ ᱱᱚᱣᱟ ᱪᱟᱵᱟ ᱞᱮᱱᱠᱷᱟᱱ ᱜᱮ ᱦᱟᱸᱜ ᱵᱚᱱ ᱠᱩᱞᱤ ᱠᱩᱯᱩᱞᱤ, ᱱᱚᱣᱟ ᱠᱩᱠᱞᱤ ᱠᱚᱨᱮᱱᱟᱜ ᱛᱮᱞᱟ ᱛᱤᱱᱟᱹᱜ ᱜᱟᱱ ᱠᱚ ᱮᱢ ᱫᱟᱲᱮᱭᱟᱵᱚᱱ ᱠᱟᱱᱟ, ᱚᱱᱟ ᱠᱚᱨᱮᱱᱟᱜ ᱞᱟᱹᱱᱟᱹᱭ ᱠᱚ, ᱚᱱᱟᱜᱮ ᱛᱟᱺᱜᱤ ᱛᱟᱲᱟᱜ ᱵᱚᱱ ᱛᱟᱦᱮᱱᱟ᱾ ᱟᱨ ᱱᱤᱛ ᱟᱹᱣᱨᱤ ᱠᱚ ᱪᱷᱩᱴᱤᱜᱼᱟ᱾ ᱮᱱᱠᱷᱟᱱ ᱫᱮᱞᱟ ᱵᱚᱱ, ᱟᱨ ᱱᱚᱜᱼᱚᱭ ᱯᱮ ᱧᱮᱞ ᱫᱟᱲᱮ ᱛᱟᱵᱚᱱ ᱠᱟᱱᱟ ᱱᱚᱜᱼᱚ ᱱᱚᱝᱠᱟ᱾ ᱟᱨᱦᱚᱸ ᱵᱚᱱ ᱠᱩᱞᱤ ᱠᱚᱣᱟ, ᱱᱤᱛ ᱱᱩᱠᱩ ᱠᱚ ᱱᱚᱰᱮ ᱠᱷᱚᱱᱟᱜ ᱠᱚ ᱚᱰᱚᱠᱚᱜ ᱠᱟᱱ ᱛᱟᱵᱚᱱᱟ᱾ ᱚᱱᱟ ᱜᱮᱵᱚᱱ ᱠᱩᱞᱤ ᱠᱚᱣᱟ, ᱱᱩᱠᱩ ᱥᱟᱶᱛᱮ ᱢᱮᱱᱟᱜ ᱠᱚᱣᱟ᱾ ᱮᱱᱠᱷᱟᱱ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱟᱹᱛᱩ ᱠᱟᱸᱰᱨᱟ ᱠᱷᱚᱱ ᱞᱤᱧ ᱦᱮᱡ ᱟᱠᱟᱱᱟ ᱟᱨ ᱟᱹᱞᱤᱧᱟᱜ ᱧᱩᱛᱩᱢ ᱫᱚ ᱥᱩᱢᱤᱛᱨᱟ ᱢᱟᱨᱰᱤ᱾ ᱟᱹᱰᱤ ᱱᱟᱯᱟᱭ ᱜᱮ ᱛᱮᱦᱮᱧ ᱫᱚᱞᱤᱧ ᱚᱞ ᱠᱮᱜᱼᱟ, ᱥᱟᱭᱮᱱᱥ ᱟᱨ ᱥᱳᱥᱟᱞ ᱥᱟᱭᱮᱱᱥ ᱦᱩᱭᱱᱟ᱾ ᱟᱨ ᱟᱯᱮ ᱦᱚᱸ ᱦᱤᱡᱩᱜ ᱯᱮ ᱟᱨ ᱞᱮ ᱠᱳᱥᱤᱥᱮᱜᱼᱟ ᱡᱮ ᱟᱯᱮ ᱦᱚᱸ ᱱᱚᱝᱠᱟ ᱜᱮ ᱪᱮᱫᱚᱜ ᱯᱮ ᱢᱮᱱᱛᱮ᱾ ᱟᱞᱮ ᱥᱮᱫ ᱛᱮ ᱱᱚᱣᱟ ᱜᱮ᱾ ᱡᱚᱦᱟᱨ᱾ ᱟᱹᱰᱤ ᱥᱟᱨᱦᱟᱣ᱾ ᱟᱨ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱟᱹᱛᱩ ᱵᱩᱨᱩᱰᱤ ᱠᱷᱚᱱᱟᱜ ᱞᱤᱧ ᱦᱮᱡ ᱟᱠᱟᱱᱟ ᱟᱨ ᱧᱩᱛᱩᱢ ᱛᱟᱹᱞᱤᱧ ᱫᱚ ᱪᱟᱢᱯᱟ ᱢᱟᱨᱰᱤ᱾ ᱟᱨ ᱛᱮᱦᱮᱧ ᱫᱚ ᱢᱮᱛᱷ ᱟᱨ ᱞᱮᱝᱜᱩᱭᱮᱡᱽ ᱦᱩᱭᱱᱟ, ᱵᱮᱥ ᱜᱮ ᱦᱩᱭᱱᱟ, ᱟᱹᱰᱤ ᱱᱟᱯᱟᱭ ᱜᱮ᱾ ᱡᱟᱛᱮ ᱠᱚ ᱱᱚᱝᱠᱟ ᱜᱮ, ᱢᱟᱱᱮ, ᱡᱟᱛᱮ ᱟᱵᱚ ᱚᱞ ᱪᱤᱠᱤ ᱵᱚᱱ ᱚᱞ ᱢᱟ, ᱢᱟᱱᱮ, ᱟᱵᱚ ᱛᱟᱭᱱᱚᱢ ᱟᱞᱚ ᱵᱚᱱ ᱛᱟᱭᱱᱚᱢᱚᱜ ᱢᱟ, ᱟᱵᱚᱣᱟᱜ ᱵᱷᱟᱥᱟ ᱠᱟᱱᱟ, ᱢᱟᱱᱮ, ᱡᱮᱛᱮ ᱦᱚᱲ ᱜᱮ ᱢᱟᱲᱟᱝ ᱛᱮᱵᱚᱱ, ᱢᱟᱱᱮ, ᱦᱤᱡᱩᱜ ᱢᱟᱵᱚᱱ, ᱚᱞ ᱢᱟᱵᱚᱱ᱾ ᱪᱮᱫᱟᱜ ᱥᱮ ᱟᱹᱰᱤ ᱜᱟᱱ ᱢᱮᱱᱟᱜ ᱵᱚᱱᱟ ᱠᱤ ᱟᱵᱚᱣᱟᱜ ᱵᱷᱟᱥᱟ ᱨᱮᱫᱚ ᱵᱟᱵᱚᱱ ᱤᱭᱟᱹᱭᱮᱜᱼᱟ, ᱠᱤ ᱚᱱᱠᱟ ᱟᱞᱚ ᱦᱩᱭᱩᱜ ᱢᱟ, ᱡᱮᱛᱮ ᱜᱮᱵᱚᱱ ᱚᱞ ᱢᱟ, ᱟᱵᱚᱣᱟᱜ ᱵᱷᱟᱥᱟ ᱠᱟᱱᱟ, ᱵᱟᱝᱠᱷᱟᱱ ᱟᱵᱚᱣᱟᱜ ᱵᱷᱟᱥᱟ ᱪᱤᱠᱟᱹᱛᱮ ᱢᱟᱲᱟᱝ ᱛᱮ ᱪᱟᱞᱟᱜᱼᱟ? ᱦᱳᱭ, ᱟᱹᱞᱤᱧ ᱫᱚ ᱤᱱᱟᱹᱜᱮ, ᱡᱮᱛᱮ ᱦᱚᱲ ᱜᱮᱵᱚᱱ ᱚᱞ ᱢᱟᱵᱚᱱ, ᱥᱮᱬᱟᱭ ᱢᱟᱵᱚᱱ, ᱤᱱᱟᱹᱜᱮ᱾ ᱡᱚᱦᱟᱨ᱾ ᱛᱚ ᱱᱟᱥᱮᱱᱟᱜ ᱞᱤᱧ ᱠᱩᱞᱤ ᱵᱤᱱᱟᱞᱤᱧ, ᱡᱟᱦᱟᱸ ᱞᱮᱠᱟ ᱛᱮᱦᱮᱧ ᱦᱟᱸᱜ ᱵᱤᱱ ᱞᱟᱹᱭᱮᱜᱼᱟ ᱢᱮᱛᱷ ᱪᱟᱞᱟᱣᱮᱱᱟ, ᱛᱚ ᱢᱮᱛᱷ ᱦᱟᱸᱜ ᱜᱮ ᱦᱟᱸᱜ ᱞᱤᱧ ᱠᱩᱞᱤᱭᱮᱫ ᱵᱤᱱᱟ, ᱟᱵᱚ ᱛᱮᱫᱚ ᱚᱞᱪᱤᱠᱤ ᱛᱮᱫᱚ ᱢᱮᱛᱷ ᱫᱚ ᱪᱮᱫ ᱵᱚᱱ ᱢᱮᱛᱟᱜᱼᱟ? ᱟᱹᱵᱤᱱ? ᱮᱞᱠᱷᱟ᱾ ᱟᱹᱰᱤ ᱱᱟᱯᱟᱭ, ᱮᱞᱠᱷᱟ ᱠᱚ ᱢᱮᱛᱟᱜᱼᱟ᱾ ᱟᱹᱵᱤᱱᱟᱜ ᱩᱯᱨᱩᱢ ᱵᱤᱱ ᱞᱟᱹᱭᱟ ᱵᱤᱱ? ᱟᱹᱞᱤᱧ ᱫᱚ ᱫᱩᱱᱫᱩᱲᱤ ᱠᱷᱚᱱ ᱞᱤᱧ ᱦᱮᱡ ᱟᱠᱟᱱᱟ ᱟᱨ ᱧᱩᱛᱩᱢ ᱛᱟᱹᱞᱤᱧ ᱫᱚ ᱪᱷᱤᱛᱟ ᱢᱟᱹᱡᱷᱤ᱾ ᱦᱳᱭ᱾ ᱟᱹᱞᱤᱧ ᱫᱚ ᱵᱮᱥᱤᱠ ᱨᱮᱞᱤᱧ ᱯᱟᱲᱦᱟᱜ ᱠᱟᱱᱟ, ᱛᱚ ᱛᱮᱦᱮᱧ ᱫᱚ ᱵᱮᱥᱤᱠ ᱨᱮᱱᱟᱜ ᱞᱮ ᱮᱢ ᱠᱮᱜᱼᱟ᱾ ᱛᱚ ᱛᱮᱦᱮᱧ ᱫᱚ ᱥᱟᱭᱮᱱᱥ ᱛᱟᱦᱮᱸ ᱠᱟᱱᱟ ᱟᱨ ᱥᱳᱥᱟᱞ ᱥᱟᱭᱮᱱᱥ ᱛᱟᱦᱮᱸ ᱠᱟᱱᱟ᱾ ᱟᱪᱪᱷᱟ, ᱮᱱᱠᱷᱟᱱ ᱟᱹᱰᱤ ᱱᱟᱯᱟᱭ, ᱮᱞᱠᱷᱟ ᱵᱤᱱ ᱞᱟᱹᱭ ᱠᱮᱜᱼᱟ ᱵᱤᱱ᱾ ᱛᱚ ᱮᱞᱠᱷᱟ ᱨᱮᱱᱟᱜ ᱢᱤᱫ ᱵᱟᱨ ᱠᱟᱛᱷᱟ ᱞᱤᱧ ᱠᱩᱞᱤ ᱵᱤᱱᱟ ᱱᱟᱥᱮ ᱧᱚᱜᱟᱜ ᱠᱷᱟᱴᱚ ᱢᱟᱪᱷᱟᱛᱮ᱾ ᱡᱟᱦᱟᱸ ᱞᱮᱠᱟ ᱦᱟᱸᱜ ᱱᱚᱰᱮ ᱵᱚᱱ ᱧᱮᱞ ᱟᱠᱟᱫᱼᱟ ᱵᱚᱱ, ᱯᱟᱲᱦᱟᱣ ᱠᱟᱱᱟ ᱵᱚᱱ, ᱡᱟᱦᱟᱸ ᱞᱮᱠᱟ ᱦᱟᱸᱜ ᱮᱴᱟᱜ ᱵᱷᱟᱥᱟᱛᱮ, ᱡᱟᱦᱟᱸ ᱞᱮᱠᱟ ᱦᱤᱱᱫᱤ, ᱵᱟᱝᱞᱟ, ᱤᱝᱞᱤᱥ ᱛᱮ, ᱱᱚᱝᱠᱟ ᱛᱮ ᱦᱟᱸᱜ, ᱡᱮ ᱱᱚᱜᱼᱚᱭ ᱡᱟᱦᱟᱸ ᱵᱚᱱ ᱢᱮᱱᱮᱫᱼᱟ ᱯᱞᱟᱥ, ᱮᱴᱟᱜ ᱥᱟᱵᱡᱮᱠᱴ ᱯᱞᱟᱥ, ᱮᱱᱠᱷᱟᱱ ᱟᱵᱚ ᱫᱚ ᱯᱞᱟᱥ ᱫᱚ ᱦᱟᱸᱜ ᱪᱮᱫ ᱵᱚᱱ ᱢᱮᱛᱟᱜᱼᱟ? ᱯᱞᱟᱥ ᱫᱚ ᱟᱵᱚ ᱥᱟᱱᱛᱟᱲ ᱛᱮᱫᱚ ᱵᱚᱱ ᱢᱮᱱᱟ ᱥᱮᱞᱮᱫ, ᱟᱨ ᱡᱟᱦᱟᱸ ᱢᱟᱭᱱᱟᱥ ᱵᱚᱱ ᱢᱮᱱᱮᱫᱼᱟ ᱚᱱᱟ ᱫᱚ ᱵᱷᱮᱜᱮᱫ, ᱟᱨ ᱡᱟᱦᱟᱸ ᱜᱩᱱᱟᱹ ᱵᱚᱱ ᱢᱮᱱᱮᱫᱼᱟ ᱚᱱᱟ ᱫᱚ ᱜᱟᱵᱟᱬ, ᱟᱨ ᱡᱟᱦᱟᱸ ᱦᱚᱨᱚᱱ ᱢᱮᱱᱛᱮ ᱵᱚᱱ ᱢᱮᱱᱮᱫᱼᱟ ᱚᱱᱟ ᱫᱚ ᱦᱟᱴᱟᱬ ᱵᱚᱱ ᱢᱮᱛᱟᱜᱼᱟ᱾ ᱟᱹᱰᱤ ᱱᱟᱯᱟᱭ, ᱱᱤᱛ ᱵᱚᱱ ᱟᱸᱡᱚᱢ ᱠᱮᱜᱼᱟ ᱵᱚᱱ, ᱟᱨ ᱱᱚᱰᱮ ᱱᱩᱠᱤᱱ ᱱᱚᱰᱮ ᱱᱚᱣᱟ ᱥᱟᱞᱰᱤ ᱟᱹᱛᱩ ᱨᱤᱱ ᱡᱟᱦᱟᱸ ᱞᱮᱠᱟᱱ ᱠᱚ ᱯᱟᱹᱴᱷᱩᱣᱟᱹ ᱠᱚ ᱥᱮᱬᱟᱭᱮᱫ ᱛᱟᱵᱚᱱᱟ ᱠᱚ, ᱟᱹᱰᱤ ᱱᱟᱯᱟᱭ ᱱᱚᱣᱟ ᱮᱞᱠᱷᱟ ᱵᱟᱵᱚᱫ ᱛᱮᱠᱤᱱ ᱞᱟᱹᱭ ᱠᱮᱜᱼᱟ ᱠᱤᱱ, ᱡᱟᱦᱟᱸ ᱞᱮᱠᱟ ᱟᱵᱚ ᱛᱚ ᱢᱮᱱᱟᱜ ᱟᱠᱟᱫᱟ ᱚᱱᱠᱟᱱᱟᱜ ᱥᱮᱞᱮᱫ ᱵᱷᱮᱜᱮᱫ ᱱᱚᱝᱠᱟᱱᱟᱜ ᱤᱫᱤ ᱠᱟᱛᱮᱫ ᱟᱹᱰᱤ ᱱᱟᱯᱟᱭ ᱡᱟᱱᱠᱟᱨᱤ ᱢᱮᱱᱟᱜ ᱛᱟᱹᱠᱤᱱᱟ, ᱟᱨ ᱵᱚᱱ ᱟᱸᱡᱚᱢ ᱧᱟᱢ ᱠᱮᱜᱼᱟ ᱵᱚᱱ᱾ ᱟᱨᱦᱚᱸ ᱥᱟᱶᱛᱮ ᱵᱚᱱ ᱠᱩᱞᱤ ᱠᱚᱣᱟ ᱢᱤᱫ ᱵᱟᱨ ᱠᱟᱛᱷᱟ ᱱᱚᱰᱮ ᱤᱫᱤ ᱠᱟᱛᱮᱫ᱾ ᱟᱹᱵᱤᱱᱟᱜ ᱩᱯᱨᱩᱢ ᱵᱤᱱ ᱞᱟᱹᱭᱟ ᱵᱤᱱ? ᱟᱹᱞᱤᱧᱟᱜ ᱫᱚ ᱠᱩᱱᱤ ᱥᱚᱨᱮᱱ, ᱟᱹᱛᱩ ᱨᱟᱢᱪᱚᱸᱫᱽᱨᱯᱩᱨ᱾ ᱟᱨ ᱛᱮᱦᱮᱧ ᱟᱞᱮ ᱱᱚᱰᱮ ᱟᱥᱲᱟ ᱛᱮᱞᱮ ᱦᱮᱡ ᱟᱠᱟᱱᱟ ᱮᱠᱡᱟᱢ ᱚᱞ, ᱢᱟᱱᱮ ᱯᱚᱨᱤᱠᱠᱷᱟ ᱚᱞ᱾ ᱟᱨ ᱛᱮᱦᱮᱧ ᱚᱞ ᱠᱮᱜᱼᱟ ᱞᱮ ᱥᱟᱭᱮᱱᱥ ᱟᱨ ᱥᱳᱥᱟᱞ ᱥᱟᱭᱮᱱᱥ ᱞᱮ ᱚᱞ ᱠᱮᱜᱼᱟ᱾ ᱟᱨ ᱚᱱᱟ ᱜᱮᱞᱮ ᱢᱮᱱᱮᱜᱼᱟ, ᱱᱤᱛᱚᱜ ᱟᱞᱮ ᱡᱚᱠᱷᱚᱱ ᱵᱟᱹᱦᱩ ᱠᱩᱲᱤ ᱦᱚᱲ ᱠᱚ, ᱜᱤᱫᱽᱨᱟᱹ ᱟᱭᱳ ᱦᱚᱲ ᱠᱚᱞᱮ ᱚᱞᱮᱜᱼᱟ, ᱚᱱᱠᱟᱜᱮ ᱱᱤᱛᱚᱜᱤᱡ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱡᱮᱛᱮ ᱜᱮᱠᱚ ᱚᱞ ᱢᱟ ᱟᱨ ᱡᱮᱛᱮ ᱜᱮ ᱢᱟᱲᱟᱝ ᱥᱮᱫ ᱠᱚ ᱞᱟᱦᱟᱜ ᱢᱟ, ᱡᱮᱛᱮ ᱜᱮ ᱟᱵᱚᱣᱟᱜ ᱱᱚᱣᱟ ᱥᱟᱱᱛᱟᱲ ᱡᱟᱦᱟᱸ ᱚᱞ ᱪᱤᱠᱤ ᱢᱮᱱᱟᱜᱼᱟ, ᱚᱱᱟ ᱢᱟᱲᱟᱝ ᱥᱮᱫ ᱠᱚ ᱥᱮᱬᱟᱭ ᱢᱟ, ᱡᱮᱛᱮ ᱦᱚᱲ ᱜᱮᱠᱚ ᱚᱞᱚᱜ ᱢᱟ, ᱚᱞ ᱪᱤᱠᱤ ᱟᱵᱚᱣᱟᱜ ᱥᱮᱬᱟᱜ ᱢᱟ, ᱟᱵᱚᱣᱟᱜ ᱦᱚᱸ ᱧᱩᱛᱩᱢ ᱦᱩᱭᱩᱜ ᱢᱟ᱾ ᱚᱱᱟᱜᱮ᱾ ᱛᱚ ᱱᱟᱥᱮᱱᱟᱜ ᱟᱞᱮ ᱦᱟᱸᱜ ᱞᱤᱧ ᱠᱩᱞᱤ ᱵᱤᱱᱟ ᱞᱤᱧ, ᱱᱚᱜᱼᱚᱭ ᱡᱟᱦᱟᱸ ᱵᱤᱱ ᱞᱟᱹᱭ ᱠᱮᱜᱼᱟ ᱦᱟᱸᱜ ᱯᱚᱨᱤᱠᱠᱷᱟ, ᱮᱠᱡᱟᱢ, ᱛᱚ ᱟᱵᱚ ᱛᱮ ᱪᱮᱫ ᱵᱚᱱ ᱢᱮᱱᱟ ᱱᱚᱣᱟ ᱫᱚ ᱦᱟᱸᱜ ᱪᱤᱠᱤ ᱛᱮ? ᱢᱤᱱᱤᱴ᱾ ᱵᱤᱱᱤᱰ, ᱵᱤᱱᱤᱰ᱾ ᱵᱤᱱᱤᱰ ᱵᱚᱱ ᱢᱮᱛᱟᱜᱼᱟ᱾ ᱦᱮᱸ᱾ ᱴᱷᱤᱠ ᱛᱚ? ᱵᱤᱱᱤᱰ᱾ ᱟᱹᱰᱤ ᱱᱟᱯᱟᱭ, ᱪᱚᱞᱚ ᱵᱤᱱᱤᱰ ᱵᱚᱱ ᱢᱮᱛᱟᱜᱼᱟ ᱱᱚᱣᱟ ᱫᱚ ᱦᱟᱸᱜ ᱟᱵᱚ ᱛᱮᱫᱚ᱾ ᱟᱪᱪᱷᱟ, ᱟᱹᱵᱤᱱᱟᱜ ᱩᱯᱨᱩᱢ ᱵᱤᱱ ᱞᱟᱹᱭᱟ ᱵᱤᱱ? ᱟᱹᱞᱤᱧ ᱟᱹᱛᱩ ᱥᱟᱞᱰᱤ, ᱟᱨ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱚᱡᱽᱱᱤ ᱴᱩᱰᱩ᱾ ᱟᱨ ᱟᱹᱞᱤᱧ ᱮᱰᱵᱷᱟᱱᱥ ᱠᱳᱨᱥ ᱨᱤᱱᱤᱡ ᱯᱟᱹᱴᱷᱩᱣᱟᱹ ᱠᱟᱱᱟᱞᱤᱧ᱾ ᱟᱨ ᱚᱱᱟ ᱮᱠᱡᱟᱢ ᱞᱤᱧ ᱚᱞ ᱠᱮᱜᱼᱟ ᱮᱰᱵᱷᱟᱱᱥ ᱨᱮᱭᱟᱜ᱾ ᱟᱪᱪᱷᱟ, ᱮᱰᱵᱷᱟᱱᱥ ᱵᱟᱵᱚᱫ ᱛᱮ ᱱᱟᱥᱮᱱᱟᱜ ᱞᱤᱧ ᱠᱩᱞᱤᱭᱮᱫ ᱵᱤᱱᱟᱞᱤᱧ, ᱟᱹᱵᱤᱱᱟᱜ ᱡᱟᱦᱟᱸ ᱮᱰᱵᱷᱟᱱᱥ ᱠᱳᱨᱥ ᱦᱟᱸᱜ ᱵᱤᱱ ᱯᱟᱲᱦᱟᱣᱮᱫᱼᱟ ᱵᱤᱱ, ᱡᱟᱦᱟᱸ ᱥᱟᱛᱟᱢ ᱦᱟᱸᱜ ᱵᱤᱱ ᱯᱟᱲᱦᱟᱣᱮᱫᱟ, ᱮᱱᱠᱷᱟᱱ ᱚᱱᱟ ᱤᱫᱤ ᱠᱟᱛᱮᱫ ᱜᱮ ᱦᱟᱸᱜ ᱱᱟᱥᱮᱱᱟᱜ ᱞᱤᱧ ᱠᱩᱞᱤᱭᱮᱫ ᱵᱤᱱᱟᱞᱤᱧ, ᱡᱟᱦᱟᱸ ᱞᱮᱠᱟ ᱮᱰᱵᱷᱟᱱᱥ ᱤᱫᱤ ᱠᱟᱛᱮᱫ ᱡᱟᱦᱟᱸ ᱞᱮᱠᱟ ᱚ, ᱛ, ᱜ ᱠᱚᱵᱚᱱ ᱯᱟᱲᱦᱟᱣᱮᱫᱼᱟ ᱵᱚᱱ, ᱛᱚ ᱱᱚᱣᱟ ᱠᱚ ᱤᱫᱤ ᱠᱟᱛᱮᱫ ᱦᱟᱸᱜ ᱞᱤᱧ ᱠᱩᱞᱤ ᱵᱤᱱᱟ᱾ ᱮᱱᱠᱷᱟᱱ ᱪᱤᱠᱤ ᱫᱚ ᱛᱤᱱᱟᱹᱜ ᱨᱮ ᱦᱟᱹᱴᱤᱧ ᱠᱟᱱᱟ? ᱚᱞ ᱪᱤᱠᱤ ᱫᱚ ᱛᱤᱱᱟᱹᱜ ᱨᱮ ᱦᱟᱹᱴᱤᱧ ᱟᱠᱟᱱᱟ? ᱪᱤᱠᱤ ᱫᱚ ᱚᱱᱠᱟ ᱫᱚ ᱨᱟᱦᱟ ᱟᱲᱟᱝ ᱢᱮᱱᱟᱜᱼᱟ᱾ ᱱᱟᱥᱮᱱᱟᱜ ᱞᱤᱧ ᱞᱟᱹᱭ ᱟᱹᱵᱤᱱ ᱠᱟᱱᱟ, ᱡᱟᱦᱟᱸ ᱞᱮᱠᱟ ᱦᱟᱸᱜ ᱱᱚᱜᱼᱚᱭ ᱡᱮ ᱦᱟᱸᱜ ᱤᱝᱞᱤᱥ ᱛᱮ ᱡᱟᱦᱟᱸ ᱞᱮᱠᱟ ᱵᱚᱱ ᱢᱮᱱᱟ ᱠᱚᱱᱥᱚᱱᱮᱱᱴ, ᱵᱷᱟᱣᱮᱞ ᱵᱚᱱ ᱢᱮᱱᱟ, ᱦᱤᱱᱫᱤ ᱵᱟᱞᱟ ᱛᱮ ᱦᱟᱸᱜ ᱥᱚᱨᱵᱚᱨᱱᱚ, ᱵᱮᱧᱡᱚᱱ ᱵᱚᱨᱱᱚ ᱚᱱᱠᱟ ᱵᱚᱱ ᱢᱮᱱᱟ ᱟᱵᱚ ᱫᱚ᱾ ᱮᱱᱠᱷᱟᱱ ᱱᱚᱝᱠᱟ ᱞᱮᱠᱟ ᱜᱮ ᱟᱵᱚᱣᱟᱜ ᱦᱚᱸ ᱢᱮᱱᱟᱜ ᱟᱠᱟᱫᱟ, ᱚᱱᱟ ᱜᱮ ᱦᱟᱸᱜ ᱞᱤᱧ ᱠᱩᱞᱤᱭᱮᱫ ᱵᱤᱱᱟ ᱦᱟᱸᱜ᱾ ᱵᱟᱨ ᱞᱮᱠᱟᱛᱮ᱾ ᱚᱱᱟ ᱫᱚ ᱦᱟᱸᱜ ᱪᱮᱫ ᱞᱮᱠᱟ ᱵᱚᱱ ᱢᱮᱛᱟᱜᱼᱟ? ᱨᱟᱦᱟ ᱟᱲᱟᱝ ᱟᱨ ᱠᱮᱪᱮᱫ ᱟᱲᱟᱝ᱾ ᱨᱟᱦᱟ ᱟᱲᱟᱝ ᱟᱨ ᱠᱮᱪᱮᱫ ᱟᱲᱟᱝ ᱫᱚ ᱵᱟᱝ ᱜᱮ᱾ ᱨᱟᱦᱟ ᱟᱲᱟᱝ ᱚᱱᱟ ᱫᱚ ᱯᱚᱨᱮ ᱛᱮᱭᱟᱜ ᱠᱟᱱᱟ, ᱦᱮᱸ ᱥᱮ? ᱦᱮᱸ ᱥᱮ? ᱟᱲᱟᱝ ᱪᱤᱠᱤ ᱟᱨ ᱡᱟᱯᱟᱜ ᱪᱤᱠᱤ᱾ ᱟᱨ ᱟᱲᱟᱝ ᱪᱤᱠᱤ ᱨᱮ ᱪᱮᱫ ᱦᱩᱭᱱᱟ? ᱨᱟᱦᱟ ᱪᱤᱠᱤ ᱦᱮᱡ ᱮᱱᱟ, ᱨᱟᱦᱟ ᱟᱲᱟᱝ ᱦᱮᱡ ᱮᱱᱟ, ᱟᱨ ᱛᱟᱨᱯᱚᱨᱮ ᱠᱮᱪᱮᱫ ᱟᱲᱟᱝ ᱦᱮᱡ ᱮᱱᱟ᱾ ᱱᱚᱜᱼᱚ ᱱᱚᱝᱠᱟ᱾ ᱟᱨᱚ ᱚᱱᱟ ᱯᱚᱨᱮ ᱟᱨᱚ ᱦᱟᱸᱜ ᱦᱟᱹᱴᱤᱧ ᱢᱮᱱᱟᱜᱼᱟ ᱚᱱᱠᱟ ᱜᱮ ᱦᱟᱸᱜ᱾ ᱛᱚ ᱚᱱᱟ ᱠᱚᱨᱮᱱᱟᱜ ᱵᱷᱮᱜᱮᱫ ᱵᱷᱮᱜᱮᱫ ᱚᱞ ᱯᱞᱟᱥ ᱫᱚ ᱦᱟᱸᱜ ᱟᱵᱚ ᱛᱮᱫᱚ ᱪᱮᱫ ᱵᱚᱱ ᱢᱮᱛᱟᱜᱼᱟ ᱟᱵᱚᱣᱟᱜ ᱚᱞ ᱪᱤᱠᱤ ᱛᱮ? ᱚᱱᱟ ᱢᱟ ᱵᱟᱹᱞᱤᱧ ᱵᱟᱲᱟᱭᱟ ᱪᱮᱫ ᱠᱚ ᱢᱮᱱᱟ᱾ ᱥᱮᱞᱮᱫ᱾ ᱥᱮᱞᱮᱫ, ᱟᱹᱰᱤ ᱱᱟᱯᱟᱭ᱾ ᱟᱨ ᱵᱤᱭᱳᱜᱽ ᱫᱚ ᱦᱟᱸᱜ? ᱩᱱᱟᱹᱜ ᱫᱚ ᱵᱟᱹᱞᱤᱧ ᱵᱟᱲᱟᱭᱟ᱾ ᱵᱟᱹᱵᱤᱱ ᱵᱟᱲᱟᱭᱟ? ᱟᱹᱵᱤᱱ? ᱟᱹᱞᱤᱧ ᱦᱚᱸ ᱵᱟᱹᱞᱤᱧ ᱵᱟᱲᱟᱭᱟ᱾ ᱟᱨ ᱛᱮᱦᱮᱧ ᱫᱚ ᱱᱟᱦᱟᱜ ᱫᱚᱥᱟᱨᱟᱜ ᱫᱤᱱ ᱦᱩᱭᱩᱜ ᱠᱟᱱᱟ᱾ ᱦᱚᱞᱟ ᱫᱚ ᱦᱩᱭᱱᱟ ᱯᱨᱟᱭᱢᱟᱨᱤ, ᱵᱮᱥᱤᱠ, ᱮᱰᱵᱷᱟᱱᱥ, ᱟᱨ ᱛᱮᱦᱮᱧ ᱫᱚ ᱵᱮᱥᱤᱠ ᱟᱨ ᱮᱰᱵᱷᱟᱱᱥ ᱠᱚᱣᱟᱜ ᱜᱮ᱾ ᱱᱚᱣᱟ ᱵᱤᱱᱤᱰ ᱨᱮ ᱛᱤᱱᱟᱹᱜ ᱜᱟᱱ ᱟᱵᱚᱨᱮᱱ ᱯᱟᱹᱴᱷᱩᱣᱟᱹ ᱠᱚᱲᱟ ᱠᱩᱲᱤ ᱠᱚ ᱱᱚᱣᱟ ᱨᱮ ᱡᱳᱜᱽᱫᱟᱱ ᱵᱷᱟᱜᱽ ᱠᱚ ᱦᱟᱛᱟᱣ ᱟᱠᱟᱫ ᱛᱟᱵᱚᱱᱟ? ᱚᱱᱠᱟ ᱢᱟ 150ᱴᱤ ᱦᱮᱱᱟᱜ ᱠᱚᱣᱟ, ᱟᱨ 150ᱴᱤ ᱨᱮ ᱢᱟᱱᱮ 145ᱴᱤ ᱯᱨᱮᱡᱮᱱᱴ ᱦᱮᱱᱟᱜ ᱠᱚᱣᱟ᱾ ᱠᱤᱪᱷᱩ ᱮᱴᱠᱮᱴᱚᱬᱮ ᱠᱷᱟᱹᱛᱤᱨ ᱛᱮ ᱵᱟᱝ ᱠᱚ ᱥᱮᱞᱮᱫ ᱫᱟᱲᱮ ᱟᱠᱟᱫᱼᱟ᱾ ᱟᱨ ᱱᱚᱜᱼᱚᱭ ᱡᱮ ᱦᱟᱸᱜ ᱱᱩᱱᱟᱹᱜ ᱢᱟᱨᱟᱝ ᱦᱟᱸᱜ ᱱᱚᱣᱟ ᱥᱟᱞᱰᱤ ᱟᱹᱛᱩ ᱨᱮ ᱵᱤᱱᱤᱰ ᱦᱟᱸᱜ ᱪᱟᱞᱟᱜ ᱠᱟᱱᱟ, ᱱᱚᱣᱟ ᱫᱚ ᱦᱟᱸᱜ ᱛᱤᱱᱟᱹᱜ ᱥᱮᱨᱢᱟ ᱠᱷᱚᱱᱟᱜ ᱚᱱᱠᱟ ᱫᱚ ᱥᱮᱱᱚᱜ ᱠᱟᱱᱟ? ᱱᱚᱣᱟ ᱵᱤᱱᱤᱰ ᱫᱚ 2011 ᱠᱚᱨᱮ ᱠᱷᱚᱡᱟᱜ ᱜᱮ ᱮᱦᱚᱵ ᱟᱠᱟᱱᱟ᱾ ᱟᱫᱚ ᱱᱤᱛᱚᱜ ᱦᱟᱹᱵᱤᱡ ᱪᱟᱞᱟᱜ ᱠᱟᱱ ᱜᱮᱭᱟ᱾ ᱱᱚᱰᱮ ᱫᱚ ᱯᱨᱚᱛᱮᱠ ᱵᱚᱪᱷᱚᱨ ᱜᱮ ᱱᱚᱰᱮ ᱱᱤᱛᱚᱜ ᱧᱮᱞᱚᱜ ᱠᱟᱱᱟ, ᱟᱵᱚᱣᱟᱜ ᱚᱞ ᱪᱤᱠᱤ ᱟᱹᱰᱤ ᱩᱥᱟᱹᱨᱟ ᱞᱟᱦᱟᱱᱛᱤ ᱦᱤᱡᱩᱜ ᱠᱟᱱᱟ᱾ ᱱᱤᱛᱚᱝ ᱫᱚ ᱟᱭᱳ ᱦᱚᱲ, ᱵᱟᱵᱟ ᱦᱚᱲ ᱠᱚ ᱦᱩᱰᱤᱧ ᱦᱩᱰᱤᱧ ᱜᱤᱫᱽᱨᱟᱹ ᱠᱚᱦᱚᱸ ᱚᱞᱚᱜ ᱞᱟᱹᱜᱤᱫ ᱟᱹᱰᱤ ᱠᱚ ᱨᱟᱹᱥᱠᱟᱹᱜ ᱠᱟᱱᱟ ᱮᱠᱫᱚᱢ᱾ ᱱᱩᱠᱩ ᱵᱩᱲᱦᱤ ᱦᱚᱲ ᱠᱚ, ᱩᱱᱠᱩ ᱠᱚᱦᱚᱸ ᱠᱚ ᱢᱮᱱᱮᱜᱼᱟ, "ᱟᱞᱮ ᱦᱚᱸᱞᱮ ᱚᱞᱚᱜᱼᱟ, ᱟᱵᱚᱣᱟᱜ ᱪᱤᱠᱤ ᱛᱮ ᱟᱞᱮ ᱦᱚᱸ ᱧᱩᱛᱩᱢ ᱞᱮ ᱥᱟᱭᱤᱱᱟ ᱨᱮᱡᱤᱥᱴᱟᱨ ᱠᱚᱨᱮ, ᱡᱟᱦᱟᱸ ᱠᱚᱨᱮ", ᱚᱱᱠᱟ ᱞᱟᱹᱜᱤᱫ ᱩᱱᱠᱩ ᱦᱟᱲᱟᱢ ᱵᱩᱲᱦᱤ ᱦᱚᱲ ᱠᱚᱦᱚᱸ ᱟᱹᱰᱤ ᱨᱟᱹᱥᱠᱟᱹ ᱥᱟᱛᱞᱟᱜ ᱮᱠᱫᱚᱢ ᱱᱚᱰᱮ ᱚᱞᱚᱜ ᱛᱮᱠᱚ ᱦᱤᱡᱩᱜ ᱠᱟᱱᱟ᱾ ᱟᱨ ᱠᱚ ᱢᱮᱱᱟ, ᱡᱟᱹᱥᱛᱤ ᱡᱩᱫᱤ ᱵᱟᱝᱞᱮ ᱪᱮᱫ ᱫᱟᱲᱮᱭᱟᱜᱼᱟ, ᱟᱞᱮᱭᱟᱜ ᱧᱩᱛᱩᱢ ᱚᱞ ᱨᱮᱦᱚᱸ ᱡᱮᱢᱚᱱ ᱥᱟᱭᱤᱱ ᱛᱮᱫ ᱨᱮᱦᱚᱸ ᱞᱮ ᱜᱟᱱ ᱢᱟ ᱟᱨ ᱞᱮ ᱯᱟᱲᱦᱟᱣ ᱫᱟᱲᱮᱭᱟᱜ ᱢᱟ᱾ ᱟᱪᱪᱷᱟ, ᱚᱱᱟ ᱥᱟᱶᱛᱮ ᱟᱨᱦᱚᱸ ᱱᱚᱝᱠᱟ ᱠᱤ ᱮᱴᱟᱜ ᱠᱟᱥᱴ ᱨᱤᱡ, ᱮᱴᱟᱜ ᱡᱟᱹᱛᱤ ᱨᱤᱡ ᱠᱚ ᱯᱟᱲᱦᱟᱜ ᱠᱟᱱᱟ ᱠᱤ ᱥᱮ ᱵᱟᱝ? ᱦᱮᱸ, ᱢᱮᱱᱟᱜ ᱠᱚᱣᱟ᱾ ᱢᱮᱱᱟᱜ ᱠᱚᱣᱟ, ᱱᱩᱠᱩ ᱢᱩᱰᱟᱹ ᱠᱚ ᱢᱮᱱᱟᱜ ᱠᱚᱣᱟ᱾ ᱟᱨ ᱟᱪᱪᱷᱟ, ᱛᱤᱱᱟᱹᱜ ᱜᱟᱱ ᱢᱮᱱᱟᱜ ᱠᱚᱣᱟ ᱚᱱᱠᱟ? ᱦᱮᱸ, ᱢᱩᱰᱟᱹ ᱢᱮᱱᱟᱜ ᱠᱚᱣᱟ ᱱᱚᱜᱼᱚ ᱱᱚᱣᱟ ᱨᱟᱭᱢᱟᱲᱟ ᱠᱷᱚᱱ ᱢᱚᱬᱮ ᱜᱚᱴᱟᱝ ᱜᱟᱱ᱾ ᱟᱨ ᱱᱩᱠᱩ ᱠᱩᱢᱟᱨ ᱡᱟᱦᱟᱸᱭ ᱠᱩᱝᱠᱟᱹᱞ ᱱᱟᱦᱟᱜ, ᱩᱱᱠᱩ ᱯᱮᱭᱟ ᱜᱟᱱ ᱜᱤᱫᱽᱨᱟᱹ ᱢᱮᱱᱟᱜ ᱠᱚᱣᱟ᱾ ᱩᱱᱠᱩ ᱦᱚᱸ ᱟᱵᱚᱣᱟᱜ ᱛᱮ ᱱᱤᱛᱚᱝ ᱨᱚᱲ ᱠᱚ ᱱᱩᱱᱟᱹᱜ ᱪᱮᱦᱨᱟ, ᱥᱮᱨᱮᱧ ᱠᱚ ᱱᱩᱱᱟᱹᱜ ᱪᱮᱦᱨᱟ ᱠᱚ ᱥᱮᱬᱟ ᱠᱮᱜᱼᱟ, ᱵᱟᱝ ᱠᱚ ᱟᱫ ᱜᱟᱱᱚᱜᱼᱟ ᱡᱮ ᱱᱩᱠᱩ ᱫᱚ ᱮᱴᱟᱜ ᱡᱟᱹᱛᱤ ᱠᱟᱱᱟ ᱠᱚ ᱢᱮᱱᱛᱮ᱾ ᱟᱵᱚᱣᱟᱜ ᱮᱱᱮᱡ ᱥᱮᱨᱮᱧ ᱦᱚᱸ ᱱᱚᱝᱠᱟ ᱠᱚ ᱥᱮᱬᱟ ᱠᱮᱜᱼᱟ᱾ ᱟᱨ ᱱᱚᱜᱼᱚᱭ ᱩᱱᱠᱩ ᱦᱚᱸ ᱵᱤᱱᱤᱰ ᱠᱚ ᱚᱞ ᱠᱮᱜᱼᱟ᱾ ᱛᱚ ᱟᱹᱵᱤᱱ ᱢᱟ ᱱᱚᱰᱮ ᱦᱟᱸᱜ ᱢᱟᱪᱮᱫ ᱠᱟᱱᱟ ᱵᱤᱱ, ᱛᱚ ᱢᱟᱪᱮᱫ ᱞᱮᱠᱟᱛᱮ ᱦᱟᱸᱜ ᱛᱤᱱᱟᱹᱜ ᱜᱟᱱ ᱱᱚᱝᱠᱟ ᱠᱚ ᱜᱟᱵᱟᱱ ᱫᱟᱲᱮᱭᱟᱜ ᱠᱟᱱᱟ ᱱᱩᱠᱩ ᱮᱴᱟᱜ ᱡᱟᱹᱛᱤ ᱠᱚ ᱦᱟᱸᱜ ᱟᱵᱚ ᱠᱚᱣᱟᱜ ᱤᱫᱤ ᱠᱟᱛᱮᱫ? ᱟᱨ ᱡᱮᱢᱚᱱ ᱥᱟᱱᱛᱟᱲ ᱜᱤᱫᱽᱨᱟᱹ ᱠᱚ ᱜᱟᱵᱟᱱᱮᱜᱼᱟ, ᱚᱱᱠᱟ ᱜᱮ ᱫᱤᱠᱩ ᱜᱤᱫᱽᱨᱟᱹ ᱦᱚᱸᱠᱚ ᱜᱟᱵᱟᱱ ᱫᱟᱲᱮᱭᱟᱜ ᱠᱟᱱᱟ᱾ ᱪᱮᱠᱟᱛᱮ ᱥᱟᱱᱛᱟᱲ ᱟᱹᱛᱩ ᱨᱮ ᱢᱮᱱᱟᱜ ᱠᱚ ᱠᱷᱟᱱ ᱩᱱᱠᱩ ᱦᱚᱸ ᱥᱟᱱᱛᱟᱲ ᱞᱮᱠᱟᱜᱮ ᱪᱤᱠᱤ ᱫᱚ ᱟᱨ ᱨᱚᱲ ᱠᱚ ᱱᱟᱯᱟᱭ ᱥᱟᱺᱦᱤᱡ ᱜᱮᱠᱚ ᱪᱮᱫ ᱟᱠᱟᱜᱼᱟ᱾ ᱛᱚ ᱚᱱᱟ ᱤᱭᱟᱹᱛᱮ ᱱᱤᱛᱚᱜ ᱫᱚ ᱵᱷᱟᱹᱜᱤ ᱜᱮᱠᱚ ᱜᱟᱱ ᱟᱠᱟᱜᱼᱟ᱾ ᱟᱨᱦᱚᱸ ᱱᱚᱜᱼᱚᱭ ᱡᱮ ᱦᱟᱸᱜ ᱱᱚᱣᱟ ᱟᱵᱚᱣᱟᱜ ᱡᱟᱦᱟᱸ ᱫᱚ ᱚᱞ ᱪᱤᱠᱤ ᱵᱤᱱᱤᱰ ᱦᱟᱸᱜ ᱵᱚᱱ ᱮᱢ ᱦᱚᱪᱚᱭᱮᱫ ᱠᱚᱣᱟ, ᱛᱚ ᱱᱚᱣᱟ ᱫᱚ ᱦᱟᱸᱜ ᱡᱟᱦᱟᱸ ᱞᱮᱠᱟ ᱮᱴᱟᱜ ᱵᱳᱨᱰ ᱠᱚ ᱢᱮᱱᱟᱜᱼᱟ, ᱟᱫᱚ ᱱᱚᱣᱟ ᱫᱚ ᱦᱟᱸᱜ ᱚᱠᱟ ᱞᱮᱠᱟ ᱥᱚᱝᱥᱛᱷᱟ ᱵᱳᱨᱰ ᱚᱠᱟ ᱞᱮᱠᱟ ᱦᱟᱸᱜ ᱱᱚᱣᱟ ᱫᱚ ᱦᱟᱸᱜ ᱚᱠᱟ ᱥᱮᱫ ᱛᱮ ᱦᱟᱸᱜ ᱵᱚᱱ ᱥᱮᱱᱚᱜ ᱠᱟᱱᱟ ᱱᱚᱣᱟ ᱫᱚ ᱦᱟᱸᱜ? ᱟᱨ ᱱᱚᱣᱟ ᱫᱚ ᱦᱩᱭᱩᱜ ᱠᱟᱱᱟ ᱴᱟᱴᱟ ᱥᱴᱤᱞ ᱫᱣᱟᱨᱟ ᱜᱮ ᱥᱚᱧᱪᱟᱞᱤᱛᱚᱜ ᱠᱟᱱᱟ, ᱡᱟᱦᱟᱸ ᱫᱚ ᱯᱚᱱᱰᱤᱛ ᱨᱚᱜᱷᱩᱱᱟᱛᱷ ᱢᱩᱨᱢᱩ ᱮᱠᱟᱰᱮᱢᱤ, ᱡᱟᱦᱮᱨ ᱜᱟᱲ ᱠᱚᱨᱚᱱᱰᱤ ᱦᱚᱛᱮᱛᱮ ᱱᱚᱣᱟ ᱫᱚ ᱱᱟᱦᱟᱜ ᱱᱤᱛᱚᱜ ᱫᱚ ᱜᱟᱹᱢᱟᱹᱨᱤᱭᱟᱹ ᱵᱞᱚᱠ ᱨᱮᱫᱚ ᱪᱟᱞᱟᱜ ᱠᱟᱱᱟ᱾ ᱟᱨ ᱱᱚᱣᱟ ᱜᱟᱹᱢᱟᱹᱨᱤᱭᱟᱹ ᱵᱞᱚᱠ ᱨᱮᱫᱚ ᱢᱚᱬᱮ ᱜᱚᱴᱟᱝ ᱥᱮᱱᱴᱟᱨ ᱪᱟᱞᱟᱜ ᱠᱟᱱᱟ᱾ ᱟᱨ ᱡᱟᱦᱟᱸ ᱞᱮᱠᱟ ᱦᱩᱭᱩᱜ ᱠᱟᱱᱟ ᱱᱚᱰᱮ ᱥᱟᱞᱰᱤ ᱦᱩᱭᱱᱟ, ᱥᱟᱞᱰᱤ ᱫᱚ ᱮᱛᱚᱦᱚᱵ ᱱᱚᱰᱮ ᱢᱟᱲᱟᱝ ᱯᱨᱚᱛᱷᱚᱢ ᱥᱮᱱᱴᱟᱨ ᱠᱟᱱᱟ᱾ ᱤᱥᱠᱮ ᱵᱟᱫ ᱢᱩᱨᱜᱟᱹᱜᱷᱩᱴᱩ, ᱥᱟᱞᱚᱢ ᱯᱟᱛᱷᱚᱨ, ᱦᱟᱱᱛᱮ ᱟᱱᱚᱱᱫᱯᱩᱨ ᱦᱩᱭᱱᱟ, ᱯᱷᱤᱨ ᱦᱟᱱᱛᱮ ᱢᱩᱴᱠᱩᱢ ᱥᱮᱱ, ᱚᱱᱟ ᱯᱟᱥᱴᱟ ᱪᱟᱞᱟᱜ ᱠᱟᱱᱟ᱾ ᱛᱚ ᱡᱚᱛᱚ ᱛᱮ ᱴᱳᱴᱟᱞ ᱢᱚᱬᱮ ᱜᱚᱴᱟᱝ ᱥᱮᱱᱴᱟᱨ ᱪᱟᱞᱟᱜ ᱠᱟᱱᱟ᱾ ᱟᱨ ᱚᱱᱟᱨᱮ ᱮᱵᱚᱵ 600 ᱜᱟᱱ ᱯᱟᱹᱴᱷᱩᱣᱟᱹ ᱱᱚᱰᱮ ᱜᱟᱹᱢᱟᱹᱨᱤᱭᱟᱹ ᱵᱞᱚᱠ ᱨᱮ ᱯᱨᱚᱛᱮᱠ ᱵᱚᱪᱷᱚᱨ ᱮᱠᱡᱟᱢ ᱠᱚ ᱚᱞᱮᱜᱼᱟ᱾ ᱛᱚ ᱞᱤᱧ ᱢᱮᱱᱟ, ᱱᱚᱣᱟ ᱢᱟ ᱥᱟᱹᱨᱟᱹᱭᱠᱮᱞᱟ ᱡᱮᱞᱟ ᱦᱩᱭᱩᱜ ᱠᱟᱱᱟ, ᱛᱚ ᱚᱱᱠᱟ ᱠᱤ ᱟᱨᱚ ᱮᱴᱟᱜ ᱡᱮᱞᱟ ᱨᱮ ᱦᱩᱭᱩᱜ ᱠᱟᱱᱟ? ᱦᱚᱸ, ᱟᱹᱰᱤᱜᱟᱱ ᱡᱮᱞᱟ ᱨᱮ ᱦᱩᱭᱩᱜ ᱠᱟᱱᱟ᱾ ᱡᱟᱦᱟᱸ ᱞᱮᱠᱟ ᱦᱩᱭᱩᱜ ᱠᱟᱱᱟ, ᱚᱱᱛᱮ ᱵᱳᱠᱟᱨᱳ ᱨᱮ ᱦᱩᱭᱩᱜ ᱠᱟᱱᱟ, ᱢᱚᱭᱩᱨᱵᱷᱚᱸᱡᱽ ᱡᱟᱦᱟᱸ ᱩᱲᱤᱥᱥᱟ ᱨᱮ ᱦᱩᱭᱩᱜ ᱠᱟᱱᱟ, ᱯᱷᱤᱨ ᱟᱵᱚᱣᱟᱜ ᱱᱚᱣᱟ ᱯᱚᱥᱪᱤᱢ ᱵᱟᱝᱜᱟᱞ ᱦᱩᱭᱱᱟ, ᱚᱱᱛᱮ ᱨᱮᱦᱚᱸ ᱥᱮᱱᱴᱟᱨ ᱪᱟᱞᱟᱜ ᱠᱟᱱᱟ᱾ ᱟᱹᱰᱤᱜᱟᱱ ᱱᱤᱛᱚᱜ ᱥᱮᱱᱴᱟᱨ, ᱠᱚᱢ ᱥᱮ ᱠᱚᱢ 200-250 ᱥᱮᱱᱴᱟᱨ ᱱᱤᱛᱚᱜ ᱪᱟᱞᱟᱜ ᱠᱟᱱᱟ ᱴᱟᱴᱟ ᱥᱴᱤᱞ ᱫᱣᱟᱨᱟ᱾ ᱛᱚ ᱟᱹᱰᱤ ᱵᱷᱟᱹᱜᱤ ᱪᱟᱞᱟᱜ ᱠᱟᱱᱟ᱾ ᱛᱚ ᱱᱚᱣᱟ ᱨᱮ ᱛᱤᱱᱟᱹᱜ ᱜᱟᱱ ᱢᱟᱪᱮᱫ ᱢᱮᱱᱟᱜ ᱠᱚᱣᱟ ᱱᱚᱰᱮ ᱫᱚ ᱦᱟᱸᱜ ᱥᱟᱞᱰᱤ ᱟᱹᱛᱩ ᱨᱮ? ᱱᱚᱰᱮ ᱥᱟᱞᱰᱤ ᱨᱮᱫᱚ ᱢᱤᱫᱴᱟᱝ ᱢᱟᱪᱮᱫ ᱦᱮᱱᱟᱭᱟ ᱟᱨ ᱱᱤᱛᱚᱜ ᱢᱤᱢᱤᱫᱴᱤᱡ ᱢᱟᱪᱮᱫ ᱜᱮ ᱦᱮᱱᱟᱜ ᱠᱚᱣᱟ᱾ ᱡᱚᱛᱚ ᱥᱮᱱᱴᱟᱨ ᱨᱮᱜᱮ ᱢᱤᱢᱤᱫᱴᱤᱡ ᱢᱟᱪᱮᱫ ᱜᱮ ᱢᱮᱱᱟᱜ ᱠᱚᱣᱟ, ᱡᱚ ᱠᱤ ᱢᱤᱫᱴᱤᱡ ᱢᱟᱪᱮᱫ ᱨᱮ 15, ᱦᱳᱭ, 50 ᱯᱟᱹᱴᱷᱩᱣᱟᱹ ᱫᱚᱨᱠᱟᱨᱚᱜ ᱠᱟᱱᱟ᱾ ᱟᱫᱚ ᱟᱞᱮ ᱫᱚ ᱚᱱᱟ ᱠᱷᱚᱡᱟᱜ ᱡᱟᱹᱥᱛᱤ ᱦᱚᱸᱞᱮ ᱯᱟᱲᱦᱟᱣ ᱠᱚᱣᱟ᱾ ᱛᱚ ᱱᱚᱰᱮ ᱦᱟᱸᱜ ᱵᱤᱱ ᱞᱟᱹᱭ ᱦᱚᱪᱚᱭᱮᱫᱼᱟ ᱵᱤᱱ, ᱡᱟᱦᱟᱸ ᱞᱮᱠᱟ ᱢᱤᱫᱴᱟᱝ ᱜᱮ ᱦᱟᱸᱜ ᱢᱟᱪᱮᱫ ᱢᱮᱱᱟᱭᱟ, ᱢᱮᱱᱠᱷᱟᱱ ᱩᱱᱤ ᱚᱠᱟ ᱞᱮᱠᱟ ᱨᱮ ᱦᱟᱸᱜ ᱠᱚᱵᱷᱟᱨᱮᱜᱼᱟᱭ ᱱᱚᱝᱠᱟ ᱦᱟᱸᱜ ᱚᱞᱪᱤᱠᱤ ᱱᱚᱝᱠᱟᱱᱟᱜ, ᱚᱱᱠᱟ ᱢᱟᱛᱚ ᱟᱵᱚᱣᱟᱜ ᱟᱭᱢᱟ ᱨᱚᱠᱚᱢ ᱥᱟᱛᱟᱢ ᱢᱮᱱᱟᱜ ᱟᱠᱟᱫᱟ, ᱮᱱᱠᱷᱟᱱ ᱪᱮᱫ ᱞᱮᱠᱟ ᱨᱮ ᱦᱟᱸᱜ ᱩᱱᱠᱤᱱ ᱦᱟᱸᱜ ᱠᱤᱱ ᱚᱸᱰᱮ ᱠᱤᱱ ᱢᱮᱱᱮᱡᱽᱢᱮᱱᱴᱮᱜᱼᱟ? ᱦᱮᱸ, ᱢᱮᱱᱮᱡᱽᱢᱮᱱᱴ ᱫᱚ ᱚᱱᱠᱟ ᱦᱩᱭᱩᱜ ᱠᱟᱱ ᱜᱮᱭᱟ᱾ ᱪᱤᱠᱟᱹᱛᱮ ᱱᱚᱣᱟ ᱫᱚ ᱟᱹᱰᱤ ᱠᱩᱨᱩᱢᱩᱴᱩ ᱞᱮ ᱪᱷᱩᱴᱟᱹᱣ ᱟᱠᱟᱱᱟ᱾ ᱟᱨ ᱟᱵᱚᱣᱟᱜ ᱱᱚᱣᱟ ᱚᱞᱪᱤᱠᱤ ᱞᱟᱦᱟᱱᱛᱤ ᱞᱟᱹᱜᱤᱫ ᱛᱮ ᱟᱞᱮ ᱢᱟᱪᱮᱫ ᱠᱚᱣᱟᱜ ᱫᱚ ᱵᱚᱦᱩᱛ ᱢᱟᱱᱮ ᱭᱳᱜᱽᱫᱟᱱ ᱦᱮᱱᱟᱜᱼᱟ ᱠᱤ ᱜᱤᱫᱽᱨᱟᱹ ᱟᱞᱮ ᱪᱮᱠᱟ ᱞᱮᱠᱟᱛᱮ ᱱᱚᱣᱟ ᱠᱳᱨᱥ ᱞᱮ ᱠᱚᱢᱯᱞᱤᱴ ᱦᱚᱪᱚ ᱠᱚᱣᱟ ᱟᱨ ᱯᱩᱨᱟᱹᱣ ᱦᱚᱪᱚᱭᱮᱫ ᱠᱚᱜᱮᱭᱟᱞᱮ᱾ ᱟᱨ ᱱᱚᱣᱟ ᱨᱮᱦᱚᱸ ᱥᱟᱵᱡᱮᱠᱴ ᱠᱚ ᱛᱟᱵᱚᱱ ᱢᱮᱱᱟᱜᱼᱟ, ᱛᱚ ᱴᱳᱴᱟᱞᱤ ᱥᱟᱵᱡᱮᱠᱴ ᱞᱮ ᱯᱩᱨᱟᱹᱣ ᱦᱚᱪᱚᱭᱮᱫ ᱠᱚᱜᱮᱭᱟ᱾ ᱮᱱᱠᱷᱟᱱ ᱱᱤᱛ ᱦᱟᱸᱜ ᱱᱚᱜᱼᱚᱭ ᱵᱤᱱ ᱞᱟᱹᱭ ᱠᱮᱜᱼᱟ ᱵᱤᱱ, ᱟᱹᱰᱤ ᱥᱟᱸᱜᱮ ᱜᱮ ᱱᱚᱰᱮ ᱯᱟᱹᱴᱷᱩᱣᱟᱹ ᱠᱚ ᱢᱮᱱᱟᱜ ᱠᱚᱣᱟ ᱟᱨ ᱟᱹᱰᱤ ᱥᱟᱸᱜᱮ ᱱᱚᱝᱠᱟ ᱜᱮᱠᱚ ᱡᱳᱜᱽᱫᱟᱱᱮᱫᱼᱟ᱾ ᱟᱨ ᱱᱚᱜᱼᱚᱭ ᱡᱟᱦᱟᱸ ᱱᱩᱱᱟᱹᱜ ᱫᱤᱱ ᱠᱷᱚᱱᱟᱜ ᱦᱟᱸᱜ ᱠᱚ, ᱱᱩᱱᱟᱹᱜ ᱥᱮᱨᱢᱟ ᱠᱷᱚᱱᱟᱜ ᱠᱚ ᱚᱞ ᱟᱹᱜᱩᱭᱮᱫᱼᱟ ᱦᱟᱸᱜ᱾ ᱛᱚ ᱟᱹᱰᱤ ᱱᱟᱯᱟᱭ ᱠᱟᱛᱷᱟ ᱠᱟᱱᱟ, ᱱᱚᱣᱟ ᱵᱤᱱ ᱞᱟᱹᱭ ᱦᱚᱪᱚᱭᱮᱫᱼᱟ ᱵᱤᱱ᱾ ᱢᱮᱱᱠᱷᱟᱱ ᱱᱚᱣᱟ ᱜᱮ ᱦᱟᱸᱜ ᱢᱩᱪᱟᱹᱫ ᱨᱮᱞᱤᱧ ᱠᱩᱞᱤ ᱵᱤᱱᱟ, ᱟᱨᱦᱚᱸ ᱱᱚᱝᱠᱟ, ᱚᱱᱟ ᱥᱟᱶᱛᱮ ᱡᱟᱦᱟᱸ ᱞᱮᱠᱟ ᱟᱵᱚᱣᱟᱜ ᱢᱮᱱᱟᱜ ᱛᱟᱵᱚᱱᱟ ᱦᱟᱸᱜ, ᱥᱟᱶᱛᱟ ᱤᱫᱤ ᱠᱟᱛᱮ ᱡᱟᱦᱟᱸ ᱞᱤᱧ ᱢᱮᱱᱟ, ᱱᱚᱣᱟ ᱠᱚᱯᱮ ᱥᱮᱬᱟᱭᱮᱫ ᱛᱟᱵᱚᱱᱟ ᱥᱮ ᱵᱟᱝᱟ? ᱡᱮᱞᱮᱠᱟ ᱦᱟᱸᱜ ᱛᱩᱢᱫᱟᱹᱜ ᱴᱟᱢᱟᱠ ᱱᱚᱝᱠᱟᱱᱟᱜ ᱮᱱᱮᱡ ᱥᱮᱨᱮᱧ ᱤᱫᱤ ᱠᱟᱛᱮᱫ᱾ ᱦᱮᱸ, ᱱᱚᱝᱠᱟᱱᱟᱜ ᱦᱚᱸ ᱱᱤᱛᱚᱜ ᱫᱚ ᱮᱦᱚᱵ ᱟᱠᱟᱱ ᱜᱮᱭᱟ, ᱡᱟᱦᱟᱸ ᱞᱮᱠᱟ ᱠᱞᱟᱥ ᱪᱟᱵᱟ ᱠᱟᱛᱮᱫ ᱢᱤᱢᱤᱫ ᱫᱤᱱ ᱫᱚ ᱛᱩᱢᱫᱟᱹᱜ ᱴᱟᱢᱟᱠ ᱦᱚᱸᱞᱮ ᱪᱮᱫ ᱦᱚᱪᱚ ᱠᱚᱣᱟ᱾ ᱟᱨ ᱱᱚᱰᱮ ᱡᱟᱦᱟᱸ ᱞᱮᱠᱟ ᱥᱟᱞᱚᱢ ᱯᱟᱛᱷᱚᱨ ᱨᱮ ᱢᱤᱫᱴᱮᱡ ᱛᱩᱢᱫᱟᱹᱜ ᱴᱟᱢᱟᱠ ᱟᱥᱲᱟ ᱪᱟᱞᱟᱜ ᱠᱟᱱᱟ, ᱛᱚ ᱚᱱᱟ ᱟᱥᱲᱟ ᱨᱮᱫᱚ ᱛᱩᱢᱫᱟᱹᱜ ᱴᱟᱢᱟᱠ, ᱥᱮᱨᱮᱧ, ᱚᱱᱟ ᱠᱚᱦᱚᱸ ᱞᱮ ᱥᱮᱪᱮᱫ ᱦᱚᱪᱚᱭᱮᱫ ᱠᱚᱣᱟ᱾ ᱟᱨ ᱡᱟᱦᱟᱸᱭ ᱯᱟᱹᱴᱷᱩᱣᱟᱹ ᱚᱱᱠᱟ ᱤᱪᱪᱷᱩᱠ ᱦᱮᱱᱟᱜ, ᱟᱫᱚ ᱩᱱᱤ ᱫᱚ ᱚᱸᱰᱮ ᱥᱮᱱ ᱠᱟᱛᱮᱫ ᱚᱱᱟ ᱛᱩᱢᱫᱟᱹᱜ ᱴᱟᱢᱟᱠ ᱪᱮ ᱮᱱᱮᱡ ᱥᱮᱨᱮᱧ ᱟᱵᱚᱣᱟᱜ ᱞᱟᱠᱪᱟᱨ ᱞᱮᱠᱟᱛᱮ ᱡᱚᱛᱚᱣᱟᱜ ᱜᱮᱠᱚ ᱪᱮᱫᱚᱜ ᱠᱟᱱᱟ᱾ ᱟᱹᱰᱤ ᱱᱟᱯᱟᱭ ᱯᱮ ᱟᱸᱡᱚᱢ ᱠᱮᱫ ᱛᱟᱵᱚᱱᱟ ᱯᱮ᱾ ᱟᱨ ᱱᱤᱛ ᱱᱚᱰᱮ ᱠᱤᱱ ᱞᱟᱹᱭ ᱥᱟᱰᱮ ᱦᱚᱪᱚ ᱠᱮᱫᱟ ᱠᱤᱱ, ᱟᱹᱰᱤ ᱱᱟᱯᱟᱭ ᱠᱤᱱ ᱞᱟᱹᱭ ᱠᱮᱫᱟ ᱠᱤᱱ᱾ ᱟᱨ ᱱᱚᱰᱮ ᱫᱚ ᱱᱚᱝᱠᱟ ᱜᱮ ᱦᱟᱸᱜ ᱦᱚᱨ ᱥᱮᱨᱢᱟ ᱜᱮ ᱱᱚᱰᱮ ᱦᱩᱭᱩᱜ ᱠᱟᱱᱟ, ᱱᱚᱰᱮ ᱵᱤᱱᱤᱰ᱾ ᱟᱨ ᱱᱚᱝᱠᱟ ᱜᱮ ᱡᱚᱛᱚ ᱜᱮ ᱠᱚᱲᱟ ᱠᱩᱲᱤ ᱯᱟᱹᱴᱷᱩᱣᱟᱹ ᱠᱚ ᱱᱚᱰᱮ ᱠᱚ ᱡᱳᱜᱽᱫᱟᱱᱟ᱾ ᱟᱨ ᱱᱚᱝᱠᱟ ᱜᱮ ᱟᱠᱚᱣᱟᱜ ᱡᱟᱦᱟᱸ ᱛᱤᱱᱟᱹᱜ ᱜᱮ ᱟᱵᱚᱣᱟᱜ ᱱᱚᱰᱮ ᱢᱮᱱᱟᱜ ᱟᱠᱟᱫᱟ ᱨᱤᱛᱤ ᱨᱮᱣᱟᱡᱽ ᱨᱮᱱᱟᱜ, ᱚᱱᱠᱟ ᱜᱮ ᱥᱟᱶ ᱥᱟᱶ ᱛᱮᱠᱚ ᱪᱮᱫᱚᱜ ᱠᱟᱱᱟ ᱠᱚ ᱞᱟᱭᱼᱞᱟᱠᱪᱟᱨ ᱠᱚ ᱥᱟᱶᱛᱮ᱾ ᱟᱨ ᱥᱟᱱᱟᱢ ᱠᱚᱜᱮ ᱱᱚᱰᱮ ᱢᱮᱱᱟᱜ ᱠᱚᱣᱟ, ᱱᱩᱠᱩ ᱵᱚᱱ ᱧᱮᱞᱮᱫ ᱠᱚᱣᱟ᱾ ᱟᱨ ᱛᱮᱦᱮᱧ ᱫᱚ ᱱᱚᱜᱼᱚᱭ ᱱᱤᱛ ᱜᱮ ᱱᱚᱰᱮ ᱵᱤᱱᱤᱰ ᱢᱩᱪᱟᱹᱫ ᱮᱱᱟ᱾ ᱮᱱᱠᱷᱟᱱ ᱱᱚᱣᱟ ᱵᱤᱱᱤᱰ ᱢᱩᱪᱟᱹᱫ ᱵᱮᱲᱟ ᱨᱮᱜᱮ ᱱᱚᱰᱮ ᱦᱟᱛᱟᱣ ᱦᱩᱭᱱᱟ᱾ ᱱᱚᱜᱼᱚᱭ ᱧᱮᱞ ᱧᱟᱢᱮᱫ ᱠᱚᱣᱟ ᱵᱚᱱ, ᱥᱟᱱᱟᱢ ᱠᱚᱜᱮ ᱱᱚᱰᱮ ᱢᱮᱱᱟᱜ ᱠᱚᱣᱟ ᱥᱟᱶᱛᱮ᱾